ᱚᱠᱟ ᱠᱚᱛᱮ ᱪᱮᱫ ᱱᱚᱜᱼᱚᱭ ᱦᱚᱯᱚᱱ ᱦᱚᱯᱚᱱ ᱚᱴᱳᱢᱮᱴᱤᱠ ᱠᱚ ᱫᱚᱦᱚ᱾ ᱚᱱᱟ ᱱᱚᱣᱟ ᱫᱚ ᱱᱟᱣᱟ ᱱᱟᱣᱟ ᱯᱨᱮᱥᱟᱨ ᱠᱩᱠᱟᱨ ᱠᱟᱱᱟ, ᱜᱤᱯᱷᱴᱮᱰ ᱣᱟᱞᱟ᱾ ᱢᱮᱱᱟᱜ ᱪᱚ ᱥᱮ? ᱵᱟᱝ, ᱦᱟᱱᱮ ᱦᱟᱱᱮ ᱥᱩᱠᱷᱟ᱾ ᱱᱚᱣᱟ ᱫᱚ ᱪᱮᱫ ᱠᱟᱱᱟ? ᱠᱷᱟᱲᱮ ᱢᱟᱥᱟᱞᱟ᱾ ᱠᱷᱟᱲᱮ ᱢᱟᱥᱟᱞᱟ᱾ ᱫᱮ, ᱤᱭᱟᱹ ᱠᱚ ᱫᱮ᱾ ᱪᱮᱫ ᱠᱚ? ᱢᱚᱥᱞᱟ? ᱦᱳᱭ, ᱢᱚᱥᱞᱟ ᱤᱭᱟᱹ ᱢᱮ᱾ ᱚᱠᱟᱨᱮ? ᱟᱞᱚ ᱥᱮ ᱵᱟᱹᱵᱩ ᱵᱤᱱ ᱟᱹᱜᱩ ᱠᱟᱜᱼᱟ᱾ ᱩᱱᱟᱹᱜ ᱢᱚᱥᱞᱟ ᱠᱚᱞᱮ ᱞᱟᱜᱟᱣᱮᱫᱟ, ᱟᱹᱰᱤ ᱠᱤᱪᱷᱩ ᱢᱚᱥᱞᱟ ᱠᱚᱞᱮ ᱞᱟᱜᱟᱣᱮᱫᱟ᱾ ᱟᱯᱮ ᱯᱮ ᱢᱚᱱᱮᱭᱮᱫᱟ ᱠᱤ ᱪᱮᱫ ᱞᱮ ᱵᱮᱱᱟᱣᱮᱫᱟ? ᱥᱟᱹᱨᱤ ᱠᱟᱛᱷᱟ ᱠᱟᱱᱟ, ᱪᱮᱫ ᱞᱮ ᱵᱮᱱᱟᱣᱮᱫᱟ? ᱟᱞᱮ ᱫᱚ ᱢᱮᱨᱚᱢ ᱡᱤᱞ ᱞᱮ ᱵᱮᱱᱟᱣᱮᱫᱟ᱾ ᱟᱨ ᱛᱮᱦᱮᱧ ᱨᱮᱥᱤᱯᱤ ᱨᱤᱱᱤᱡ ᱡᱟᱦᱟᱸᱭ ᱦᱮᱰ ᱠᱟᱱ ᱛᱟᱞᱮᱭᱟ, ᱱᱚᱛᱮ ᱨᱮ ᱤᱧ ᱵᱟᱵᱟ ᱢᱮᱱᱟᱭᱟ, ᱵᱟᱭ ᱧᱮᱞᱚᱜ ᱠᱟᱱᱟ᱾ ᱛᱚ ᱤᱧ ᱵᱟᱵᱟᱭ ᱵᱮᱱᱟᱣᱮᱫᱟ ᱟᱨ ᱤᱧ ᱟᱭᱳ, ᱢᱟᱱᱮ ᱤᱧ ᱟᱭᱳ ᱫᱚ ᱥᱟᱯᱳᱨᱴᱤᱝ ᱞᱮᱠᱟᱛᱮ ᱢᱮᱱᱟᱭᱟ ᱟᱨ ᱞᱤᱰ ᱮᱫᱟᱭ ᱤᱧ ᱵᱟᱵᱟ᱾ ᱪᱤᱠᱟᱹᱛᱮ ᱩᱱᱤ ᱟᱹᱰᱤ ᱪᱮᱦᱨᱟ ᱜᱮ ᱵᱮᱱᱟᱣᱟᱭ᱾ ᱞᱟᱹᱭ ᱠᱤ ᱛᱚ ᱦᱟᱱᱛᱮ ᱨᱮ ᱧᱮᱞᱮ ᱛᱟᱵᱚᱱ ᱯᱮ᱾ ᱡᱟᱝ ᱜᱮ ᱢᱮᱱᱟᱜᱼᱟ᱾ ᱧᱟᱢ ᱠᱮᱫᱟ ᱵᱮᱱ? ᱦᱮᱸ? ᱪᱮᱫ ᱠᱚ ᱞᱟᱹᱭᱫᱟ? ᱵᱟᱹᱱᱩᱜᱼᱟ? ᱱᱚᱣᱟᱴᱟᱜ ᱡᱟᱦᱟᱸ ᱜᱟᱹᱰᱤ ᱯᱮ ᱧᱮᱞ ᱮᱫᱟ, ᱱᱚᱣᱟ ᱫᱚ ᱯᱟᱧᱪᱟᱨ ᱟᱠᱟᱱᱟ ᱯᱩᱨᱟᱹᱯᱩᱨᱤ᱾ ᱫᱚᱢᱮ ᱠᱚ ᱴᱷᱮᱞᱟᱣ ᱠᱮᱜᱼᱟ ᱥᱮ, ᱛᱚ ᱚᱱᱮ ᱚᱱᱟ ᱠᱷᱟᱹᱛᱤᱨ ᱛᱮ ᱫᱚ ᱴᱟᱭᱟᱨ ᱞᱟᱲᱟᱣᱮᱱ ᱠᱷᱟᱱ ᱫᱚ ᱱᱤᱛᱚᱜ ᱯᱟᱢᱯ ᱛᱮ ᱵᱟᱝ ᱯᱷᱩᱞᱟᱹᱜ ᱠᱟᱱᱟ᱾ ᱛᱚ ᱩᱯᱟᱹᱭ ᱫᱚ ᱢᱤᱫᱴᱟᱝ ᱜᱮ, ᱱᱚᱣᱟ ᱞᱮ ᱨᱟᱲᱟᱭ ᱞᱟᱹᱜᱤᱫᱼᱟ᱾ ᱟᱫᱚ ᱛᱟᱨ ᱠᱚᱨᱮ ᱛᱟᱨ᱾ ᱧᱮᱞᱮ ᱯᱮ, ᱵᱟᱹᱦᱩ ᱠᱟᱛᱮᱫ, ᱵᱟᱯᱞᱟ ᱠᱟᱛᱮᱫ ᱪᱮᱫ ᱞᱮᱠᱟ ᱧᱮᱞᱚᱜ ᱠᱟᱱᱟ, ᱱᱩᱭᱟᱜ ᱞᱩᱠ ᱧᱮᱞ ᱛᱟᱯᱮ᱾ ᱱᱚᱣᱟ ᱫᱷᱟᱨᱮ, ᱱᱚᱣᱟ ᱫᱷᱟᱨᱮ ᱠᱷᱚᱱ, ᱱᱚᱣᱟ ᱫᱷᱟᱨᱮ ᱠᱷᱚᱱ᱾ ᱥᱤᱸᱫᱩᱨ ᱟᱛᱮ ᱪᱮᱫ ᱞᱮᱠᱟ ᱧᱮᱞᱚᱜ ᱠᱟᱱᱟ? ᱵᱟᱯᱞᱟ ᱨᱮ ᱫᱟᱠᱟ ᱱᱚᱰᱮ ᱞᱮ ᱪᱚᱸᱫᱟᱭᱮᱫ ᱛᱟᱦᱮᱱᱟ᱾ ᱛᱚ ᱡᱟᱦᱟᱸ ᱛᱤᱱᱟᱹᱜ ᱱᱚᱛᱮ ᱨᱮ ᱠᱷᱩᱱᱴᱤ ᱵᱤᱫ ᱞᱮᱱ ᱛᱟᱦᱮᱱᱟ ᱥᱮ, ᱛᱚ ᱚᱸᱰᱮ ᱜᱮ ᱢᱤᱫᱴᱟᱝ ᱟᱞᱱᱟ ᱴᱟᱭᱤᱯ ᱵᱮᱱᱟᱣ ᱦᱩᱭ ᱞᱮᱱᱟ᱾ ᱟᱞᱱᱟ, ᱥᱚᱨᱤ, ᱞᱩᱜᱽᱲᱤ ᱛᱟᱥᱮᱭᱟᱜ᱾ ᱛᱚ ᱱᱚᱛᱮ ᱨᱮ ᱥᱤᱢᱟ ᱡᱚᱜᱟᱲ ᱮᱫᱟᱭ᱾ ᱪᱮᱫ ᱠᱚ ᱡᱚᱜᱟᱲ ᱮᱫᱟ ᱧᱮᱞ ᱛᱟᱵᱚᱱ ᱯᱮ᱾ ᱪᱚᱞᱚ, ᱪᱚᱞᱚ, ᱡᱳᱨ ᱞᱟᱜᱟᱭ ᱢᱮ᱾ ᱚᱱᱟ ᱫᱚ ᱤᱭᱟᱹ ᱠᱟᱱ ᱫᱚ ᱦᱟᱸᱰᱮ, ᱵᱚᱞᱚ ᱠᱟᱱᱟ ᱵᱷᱤᱛᱤᱨ᱾ ᱠᱟᱴᱨᱮ ᱟᱹᱜᱩᱭ᱾ ᱳ, ᱞᱟᱢᱵᱤ᱾ ᱵᱟᱡᱟᱣ ᱢᱮᱭᱟ, ᱡᱟᱢᱮ ᱢᱮ᱾ ᱱᱚᱣᱟ ᱫᱷᱟᱨᱮ ᱢᱮ᱾ ᱵᱟᱡᱟᱣ ᱮᱱᱟ? ᱵᱟᱡᱟᱣ ᱮᱱᱟ? ᱵᱟᱡᱟᱣ ᱠᱚᱜ ᱟᱢ ᱥᱮ ᱦᱩᱱᱟᱹᱝ᱾ ᱳ, ᱞᱟᱢᱵᱤ᱾ ᱚᱱᱟ, ᱚᱱᱮ᱾ ᱳ, ᱞᱟᱢᱵᱤ᱾ ᱱᱚᱣᱟ ᱫᱚ ᱟᱞᱮᱭᱟᱜ ᱱᱚᱣᱟ ᱠᱟᱹᱢᱤ ᱨᱮᱱᱟᱜ ᱤᱭᱟᱹ ᱠᱟᱱᱟ ᱥᱮ᱾ ᱳ, ᱞᱟᱢᱵᱤ᱾ ᱱᱚᱣᱟ ᱫᱚ ᱯᱩᱨᱟᱹ ᱢᱤᱫ ᱥᱟᱶ ᱛᱮᱠᱚ ᱤᱭᱟᱹ ᱡᱩᱨᱟ᱾ ᱱᱚᱣᱟ ᱫᱚ, ᱵᱩᱡᱷᱟᱹᱣ? ᱨᱮ, ᱥᱤᱴᱤ ᱮᱱᱟ᱾ ᱩᱥᱤ ᱫᱚ ᱴᱷᱤᱠ ᱜᱮᱭᱟ, ᱚᱱᱠᱟ ᱛᱮᱫᱚ ᱵᱟᱡᱟᱜᱼᱟ ᱦᱟᱸᱜ ᱯᱟᱨᱚᱢ ᱞᱮᱱᱠᱷᱟᱱ᱾ ᱚᱸᱰᱮ ᱵᱟᱨᱭᱟ ᱵᱤᱛ, ᱚᱸᱰᱮ ᱢᱤᱫᱴᱟᱝ ᱵᱤᱛ ᱛᱮ ᱦᱟᱱᱮ, ᱦᱟᱱᱮ ᱦᱟᱸᱰᱮ᱾ ᱦᱟᱸᱰᱮ, ᱦᱟᱸᱰᱮ ᱞᱮ ᱞᱟᱜᱟᱣᱟ, ᱦᱟᱸᱰᱮ, ᱦᱟᱸᱰᱮ᱾ ᱦᱟᱱᱮ ᱦᱟᱱᱟ ᱤᱭᱟᱹ ᱨᱮ᱾ ᱦᱳᱭ᱾ ᱟᱨ ᱵᱟᱵᱮᱨ ᱵᱟᱹᱱᱩᱜ ᱠᱷᱟᱹᱛᱤᱨ ᱢᱮᱨᱚᱢ ᱡᱚᱲᱟ ᱛᱮᱞᱮ ᱛᱚᱞ ᱞᱟᱹᱜᱤᱫ᱾ ᱢᱮᱨᱚᱢ ᱡᱚᱲᱟ᱾ ᱦᱮᱸ? ᱱᱚᱰᱮ ᱦᱚᱸ ᱧᱟᱢ ᱠᱮᱭᱟ, ᱱᱚᱛᱮ ᱫᱚ ᱵᱟᱱᱟᱨ ᱫᱷᱟᱨᱮ ᱠᱷᱚᱱᱮ ᱧᱟᱢ ᱠᱮᱭᱟ᱾ ᱟᱫᱚ ᱵᱤᱫ ᱞᱮᱠᱷᱟᱱ ᱫᱚ ᱜᱟᱱ ᱠᱚᱜᱼᱟ ᱱᱚᱛᱮ ᱨᱮ᱾ ᱟᱞᱮ ᱱᱚᱰᱮ ᱜᱮ ᱵᱟᱞᱮ ᱤᱭᱟᱹ ᱞᱮᱠᱷᱟᱱ ᱩᱱᱤ ᱛᱚᱨᱟ, ᱩᱱᱤ ᱩᱰᱩᱠ ᱦᱩᱭᱩᱜᱼᱟ᱾ ᱱᱚᱜᱼᱚ ᱱᱟ ᱞᱩᱜᱽᱲᱤ, ᱞᱩᱜᱽᱲᱤ ᱛᱮ᱾ ᱪᱤᱞᱤ ᱵᱚᱞᱚᱭᱮᱱᱟᱭ? ᱩᱱᱤ ᱢᱟᱫ ᱮ ᱵᱚᱞᱚᱭᱮᱱᱟ᱾ ᱢᱟᱫ? ᱧᱟᱢ ᱠᱟᱱᱟ ᱩᱱᱤ ᱯᱩᱸᱰ ᱜᱮ᱾ ᱢᱟᱫ ᱢᱮᱫ ᱩᱛᱟᱹᱨ᱾ ᱭᱟ, ᱚᱱᱠᱟ ᱛᱮᱢ ᱨᱟᱹᱯᱩᱫᱟ᱾ Where is induction? ᱟᱨᱮ ᱭᱟᱨ, ᱠᱩᱞᱟᱨ ᱚᱪᱚᱜ ᱦᱩᱭᱩᱜᱼᱟ᱾ ᱠᱩᱞᱟᱨ ᱚᱪᱚᱜ ᱦᱩᱭᱩᱜᱼᱟ᱾ ᱡᱮ ᱢᱩᱨᱢᱩ, ᱟᱢᱟᱜ ᱠᱩᱞᱟᱨ ᱛᱮᱦᱮᱧ ᱞᱮ ᱩᱫᱽᱜᱷᱟᱴᱚᱱ ᱮᱫᱟ᱾ ᱠᱩᱞᱟᱨ᱾ ᱟᱢᱟᱜ ᱤᱱᱰᱟᱠᱥᱚᱱ ᱛᱮᱦᱮᱧ ᱞᱮ ᱩᱫᱽᱜᱷᱟᱴᱚᱱ ᱮᱫᱟ᱾ ᱭᱟ, ᱯᱟᱜᱽᱞᱟ ᱫᱚ ᱵᱟᱝ, ᱱᱚᱛᱮ ᱨᱮ ᱟᱹᱰᱤ ᱟᱹᱰᱤ ᱵᱷᱤᱛᱤᱨ ᱡᱟᱭᱜᱟ ᱨᱮ ᱢᱮᱱᱟᱜᱼᱟ᱾ ᱪᱮᱛᱟᱱ ᱨᱮᱜᱮ᱾ ᱤᱱᱰᱟᱠᱥᱚᱱ᱾ ᱱᱚᱣᱟ ᱪᱮᱛᱟᱱ ᱨᱮ ᱥᱮ ᱱᱚᱣᱟ ᱪᱮᱛᱟᱱ ᱨᱮᱜᱮ? ᱥᱟᱯᱞᱟᱭ ᱥᱮᱴᱮᱨᱚᱜᱼᱟ ᱥᱮ ᱵᱟᱝ ᱜᱮ? ᱟᱨᱟᱢ ᱥᱮ᱾ ᱠᱟᱹᱴᱤᱡ ᱛᱟᱞᱟᱝ᱾ ᱟᱨ ᱢᱤᱫᱴᱟᱝ ᱪᱮᱛᱟᱱ ᱨᱮ ᱫᱚᱦᱚᱭ ᱢᱮᱥᱮ, ᱦᱟᱱᱟᱴᱟᱜ᱾ ᱵᱟᱝ ᱧᱩᱨᱩᱜᱼᱟ᱾ ᱦᱟᱣᱟᱭ ᱧᱟᱢ ᱦᱚᱪᱚᱱ ᱦᱟᱱᱛᱮ ᱠᱷᱚᱡ, ᱵᱟᱠᱷᱟᱡ ᱫᱚ ᱞᱟᱛᱟᱨ ᱥᱮᱱ ᱠᱷᱚᱱ᱾ ᱦᱳᱭ᱾ ᱵᱷᱩᱜᱟᱹᱜ ᱜᱮ ᱫᱚ ᱚᱱᱟ ᱫᱚ᱾ ᱢᱟᱥᱮ, ᱢᱟᱥᱮ, ᱚᱞ ᱢᱮᱥᱮ᱾ কি হচ্ছে? ᱚᱸᱰᱮ ᱚᱪᱚᱜᱼᱟ, ᱵᱚᱱᱫᱚ᱾ ᱦᱟᱣᱟ ᱫᱚᱨᱠᱟᱨᱚᱜ ᱠᱟᱱᱟ ᱥᱮ? ᱦᱚᱭ ᱵᱳᱫᱷᱚᱭ ᱵᱟᱭ ᱧᱟᱢ ᱮᱫᱟ᱾ ᱦᱟᱣᱟ ᱵᱟᱭ ᱧᱟᱢ ᱮᱫᱟ᱾ ᱪᱮᱫ ᱨᱮ ᱫᱚᱦᱚ ᱦᱩᱭᱩᱜᱼᱟ? ᱟᱪᱪᱷᱟ, ᱵᱟᱦᱨᱮ ᱨᱮ ᱫᱚᱦᱚᱱ ᱜᱮ ᱞᱟᱜᱮ᱾ ᱪᱮᱫ ᱥᱟᱰᱮ ᱠᱟᱱ ᱫᱚ? ᱩᱱ ᱚᱯᱷ᱾ ᱦᱳᱭ, ᱩᱱ ᱚᱯᱷ᱾ ᱪᱮᱫ ᱠᱚ ᱚᱱᱟ ᱨᱮᱠᱚ ᱪᱚᱸᱫᱟᱭᱟ? ᱡᱚᱛᱚᱣᱟᱜ ᱜᱮ᱾ ᱫᱟᱠᱟ ᱩᱛᱩ᱾ ᱠᱩᱱᱴᱟ ᱱᱚᱝᱠᱟᱱᱟᱜ ᱦᱟᱛᱟᱣ ᱠᱟᱜᱼᱟ᱾ ᱱᱤᱛᱚᱜ ᱫᱚ ᱤᱭᱟᱹᱭᱮᱱᱟ, ᱚᱯᱷ ᱮᱱᱟ ᱥᱮ ᱚᱱ ᱮᱱᱟ, ᱵᱟᱹᱧ ᱴᱷᱤᱠᱟᱹᱭᱮᱫᱟ᱾ ᱪᱮᱫ ᱪᱤᱠᱟᱹᱜ ᱠᱟᱱᱟ? ᱥᱮ ᱠᱟᱨᱮᱱᱴ ᱵᱷᱳᱞᱴᱮᱡᱽ ᱦᱚᱸ ᱠᱚᱢ ᱜᱮᱭᱟ? ᱫᱟᱵᱟᱣ ᱛᱷᱤᱨ ᱠᱟᱜ ᱢᱮ ᱥᱮ ᱵᱟᱠᱷᱟᱱ᱾ ᱵᱟᱝ, ᱫᱟᱵᱟᱣ ᱫᱚ ᱵᱟᱝ᱾ ᱴᱷᱤᱠᱟᱹᱜ ᱠᱟᱱᱟ, ᱚᱠᱟ ᱩᱞ ᱠᱟᱱᱟ, ᱚᱠᱟ ᱩᱞ? ᱤᱭᱩᱴᱩᱵᱽ ᱨᱮ ᱥᱟᱨᱪ ᱯᱮ᱾ ᱵᱟᱝᱟ, ᱵᱟᱹᱧ ᱤᱭᱟᱹᱭᱮᱫ, ᱠᱷᱟᱹᱞᱤ ᱤᱭᱟᱹᱭᱮᱫ ᱪᱮᱛᱟᱱ᱾ ᱚᱱᱟ ᱛᱟᱦᱞᱮ ᱵᱟᱞᱮ ᱴᱷᱤᱠᱟᱹᱭᱮᱫᱟ᱾ ᱦᱟᱱᱛᱮ ᱞᱟᱛᱟᱨ ᱨᱮ ᱤᱭᱟᱹᱭ ᱢᱮᱥᱮ, ᱩᱛᱩ ᱠᱚ ᱫᱟᱠᱟ ᱠᱚ ᱪᱚᱸᱫᱟ ᱨᱮᱭᱟᱜ ᱦᱟᱱᱟᱴᱟᱜ᱾ ᱚᱸᱰᱮ ᱚᱱᱮ ᱞᱟᱹᱭ ᱠᱮᱫ, "Please don't touch with your hand." Short ᱮᱢᱟᱱᱚᱜ ᱟᱢ᱾ ᱛᱤ ᱛᱟᱞᱚᱢ ᱜᱟᱛᱮ᱾ ᱱᱚᱣᱟ ᱫᱚ ᱤᱭᱟᱹᱜ ᱠᱟᱱᱟ ᱜᱮᱭᱟ ᱵᱚᱫᱷᱚᱭ᱾ ᱱᱚᱰᱮ ᱛᱤᱢ ᱞᱟᱜᱟᱣ ᱞᱮᱠᱷᱟᱱ ᱞᱚᱞᱚᱜ ᱠᱟᱱᱟ ᱯᱟᱞᱮ ᱛᱚ ᱦᱟᱸᱜ᱾ ᱞᱚᱞᱚᱜ ᱠᱟᱱ ᱜᱮᱭᱟ᱾ ᱱᱟᱣᱟ ᱜᱮᱭᱟ ᱥᱮ? ᱟᱫᱚ ᱚᱠᱟᱛᱮ ᱫᱟᱵᱟᱜᱼᱟ? ᱦᱩᱭᱱᱟ, ᱦᱩᱭᱱᱟ, ᱦᱩᱭᱱᱟ᱾ ᱦᱮᱸ, ᱦᱩᱭᱱᱟ, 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 ᱦᱩᱭᱱᱟ᱾ ᱟᱫᱚ ᱱᱚᱣᱟ ᱱᱤᱛᱚᱜ ᱵᱟᱲᱦᱟᱣ ᱤᱫᱤᱭᱟᱢ ᱥᱮ? ᱚᱱᱟ ᱦᱤᱥᱟᱹᱵ ᱛᱮ ᱞᱚᱞᱚ ᱤᱫᱤᱜᱼᱟ᱾ ᱦᱳᱭ᱾ ᱚᱱᱟ ᱫᱚ ᱠᱚᱢᱚᱜᱼᱟ᱾ ᱟᱭ ᱜᱚ᱾ ᱪᱮᱫ ᱦᱩᱭᱱᱟ? ᱦᱚᱴ ᱮᱱᱟ᱾ ᱪᱮᱫ ᱠᱚᱪᱚ ᱫᱚᱢᱮ ᱵᱤᱱ ᱚᱛᱟ ᱠᱮᱫ ᱫᱚ᱾ ᱞᱚᱭᱮᱱᱟ ᱵᱟᱝ? ᱞᱚᱭᱮᱱᱟ᱾ ᱥᱚᱨᱴ ᱦᱚ ᱜᱮᱭᱟ᱾ ᱢᱟᱥᱮ᱾ ᱞᱚᱭᱮᱱᱟ᱾ ᱚᱸᱰᱮ ᱪᱟᱞᱟᱣᱮᱱᱟ ᱱᱚᱣᱟ᱾ ᱜᱟᱱᱚᱜᱼᱟ, ᱜᱟᱱᱚᱜᱼᱟ, ᱜᱟᱱᱚᱜᱼᱟ᱾ ᱚᱠᱟ ᱠᱚᱛᱮ ᱪᱮᱫ ᱱᱚᱜᱼᱚᱭ ᱦᱚᱯᱚᱱ ᱦᱚᱯᱚᱱ ᱚᱴᱳᱢᱮᱴᱤᱠ ᱠᱚ ᱫᱚᱦᱚ ᱟᱠᱟᱫ᱾ ᱚᱴᱳᱢᱮᱴᱤᱠ᱾ ᱵᱟᱝ, ᱵᱟᱝ, ᱦᱟᱯᱮ᱾ ᱫᱚᱦᱚ ᱠᱟᱜ ᱢᱮ, ᱫᱚᱦᱚ ᱠᱟᱜ ᱢᱮ᱾ ᱥᱚᱵ ᱴᱷᱤᱠ ᱦᱚᱭ ᱡᱟᱵᱮ᱾ ᱪᱮᱫ ᱞᱮᱠᱟᱜ ᱠᱟᱱᱟᱭ ᱠᱷᱟᱹᱞᱤ? ᱴᱷᱤᱠ ᱜᱮᱭᱟ, 1 ᱥᱟᱞ ᱨᱮᱭᱟᱜ ᱣᱟᱨᱮᱱᱴᱤ ᱢᱮᱱᱟᱜᱼᱟ᱾ ᱦᱟᱸᱰᱮ ᱚᱛᱟᱭ ᱢᱮ᱾ ᱦᱳᱭ, ᱡᱳᱨ ᱛᱮ, ᱡᱳᱨ ᱛᱮ ᱚᱛᱟᱭ ᱢᱮ ᱥᱮ, ᱱᱟᱰᱮ ᱥᱮᱬᱟᱢ ᱠᱟᱱ ᱫᱚ᱾ ᱛᱤᱱᱟᱹᱜ ᱡᱳᱨ ᱠᱟᱱ? ᱦᱟᱸᱰᱮ ᱪᱮᱛᱟᱱ ᱨᱮ ᱚᱱᱟ ᱦᱮᱸᱫᱮᱭᱟᱜ ᱜᱮ ᱚᱱᱠᱟ ᱚᱛᱟᱭ ᱢᱮ, ᱱᱚᱝᱠᱟ ᱥᱟᱵ ᱢᱮ, ᱱᱚᱝᱠᱟ᱾ ᱦᱚᱸ, ᱦᱟᱱᱮ ᱚᱛᱟᱭ ᱢᱮ ᱥᱮ ᱡᱳᱨ ᱛᱮ, ᱟᱨ ᱦᱟᱱᱟᱴᱟᱜ ᱨᱟᱲᱟᱭ ᱢᱮ ᱦᱟᱸᱰᱮ᱾ ᱦᱮᱸ, ᱤᱧ ᱫᱚ ᱵᱟᱹᱧ ᱵᱟᱲᱟᱭᱟ᱾ ᱚᱱᱠᱟ ᱡᱳᱨ ᱛᱮᱢ ᱚᱛᱟ ᱠᱮᱜᱼᱟ ᱥᱮ, ᱦᱟᱱᱮ ᱨᱟᱲᱟᱭ, ᱦᱟᱸᱰᱮ ᱧᱮᱞ ᱢᱮ ᱦᱟᱱᱮ᱾ ᱩᱛᱩ ᱚᱱᱟ ᱫᱚ ᱥᱮᱛᱟᱜ ᱱᱟᱥᱛᱟ᱾ ᱟᱞᱮ ᱫᱚ